ᱜᱩᱲᱫᱟᱹᱜ ᱠᱟᱱᱟᱭ᱾ ᱪᱮᱫ ᱧᱟᱢ ᱠᱮᱫᱟ? ᱵᱚᱛᱚᱞ᱾ ᱟᱪᱪᱷᱟ, ᱯᱟᱹᱨᱣᱟᱹ ᱠᱟᱱ ᱛᱟᱭᱟ᱾ ᱫᱩᱨ᱾ ᱚᱠᱚᱭ ᱠᱟᱱᱟᱭ ᱩᱱᱤ ᱫᱚ? ᱢᱟᱛᱟᱞ ᱡᱚᱛᱚ ᱦᱚᱲ ᱛᱮᱦᱮᱧ ᱦᱚᱸ ᱧᱩ ᱠᱟᱛᱮᱢ ᱦᱮᱡ ᱟᱠᱟᱱᱟ? ᱤᱧᱟᱹᱜ ᱯᱩᱭᱥᱟᱹ ᱛᱤᱧ ᱧᱩ ᱠᱟᱫᱟ᱾ ᱤᱧ ᱯᱩᱭᱥᱟᱹ ᱛᱤᱧ ᱧᱩ ᱠᱟᱫᱟ᱾ ᱟᱢᱟᱜ ᱪᱮᱫ? ᱡᱮ ᱯᱩᱭᱥᱟᱹ ᱚᱠᱟ ᱥᱮᱫ ᱠᱚᱭᱚᱜ ᱠᱟᱛᱮ ᱨᱚᱲ ᱮᱫᱟ? ᱚᱱᱛᱮ ᱫᱚ ᱪᱮᱫ ᱮᱢ ᱠᱚᱭᱚᱜᱟ? ᱱᱚᱛᱮ ᱠᱚᱭᱚᱜ ᱢᱮ, ᱱᱚᱛᱮ᱾ ᱵᱟᱢ ᱧᱮᱞ ᱧᱟᱢᱤᱧ ᱠᱟᱱᱟ? ᱵᱟᱹᱧ ᱧᱮᱞ ᱧᱟᱢ ᱠᱟᱱᱟ᱾ ᱦᱩᱲᱩᱝ ᱠᱟᱢᱟ᱾ ᱚᱰᱚᱠᱚᱜ ᱢᱮ ᱚᱲᱟᱜ ᱠᱷᱚᱱ᱾ ᱡᱩᱫᱤ ᱯᱚᱭᱥᱟ ᱵᱟᱢ ᱮᱢᱟᱹᱧᱟ, ᱪᱮᱫᱟᱜ ᱫᱚᱢ ᱡᱟᱱᱟᱢ ᱞᱤᱧᱟ? ᱫᱩᱨᱮ᱾ ᱥᱟᱞᱟ ᱜᱤᱫᱽᱨᱟᱹ᱾ ᱫᱷᱟᱯᱟ ᱠᱮᱫᱮᱭᱟ᱾ ᱫᱟᱞ ᱠᱮᱫᱮᱭᱟ᱾ ᱟᱭᱳ? ᱦᱳᱥ᱾ ᱪᱮᱫ ᱞᱟᱝ ᱪᱤᱠᱟᱹᱭᱟ ᱱᱚᱰᱮ? ᱪᱮᱫ ᱠᱚ ᱦᱩᱭᱱᱟ ᱥᱮ ᱪᱮᱫ ᱱᱚᱰᱮ? ᱱᱚᱣᱟ ᱯᱟᱹᱨᱣᱟᱹ ᱵᱳᱛᱚᱞ? ᱛᱤᱱᱟᱹᱜ ᱵᱟᱨᱮᱢ ᱧᱩᱭ ᱠᱟᱜ ᱢᱮ ᱟᱭᱳ? ᱯᱟᱹᱨᱣᱟᱹ ᱟᱞᱚᱢ ᱧᱩᱭᱟ᱾ ᱪᱚᱞᱚ ᱚᱲᱟᱜ ᱪᱚᱞᱚ᱾ ᱪᱚᱞᱚ᱾ ᱟᱡ ᱜᱮ ᱧᱩᱭᱮᱫ ᱛᱟᱦᱮᱱᱟ, ᱱᱤᱢ ᱫᱳᱥ ᱠᱟᱱᱟ᱾